ᱢᱟᱨᱟᱝ ᱵᱩᱨᱩ ᱪᱚᱴ ᱨᱮ ᱦᱮᱸ᱾ ᱠᱟᱰᱟ ᱱᱟᱦᱮᱞ ᱛᱮᱞᱮ ᱰᱟᱹᱰᱤ ᱞᱮᱫᱟ, ᱠᱟᱰᱟ ᱱᱟᱦᱮᱞ ᱛᱮᱞᱮ ᱰᱟᱹᱰᱤ ᱞᱮᱫᱟ᱾ ᱦᱚᱲ ᱦᱚᱸᱠᱚ ᱞᱩᱭᱟ, ᱠᱩᱲᱵᱤ ᱦᱚᱸᱠᱚ ᱞᱩᱭᱟ, ᱠᱩᱲᱵᱤ ᱵᱤᱴᱚᱞ ᱛᱮᱞᱮ ᱵᱤᱴᱚᱞ ᱮᱱᱟ᱾ ᱚ, ᱢᱟᱨᱟᱝ ᱵᱩᱨᱩ ᱪᱚᱴ ᱨᱮ ᱠᱟᱰᱟ ᱱᱟᱦᱮᱞ ᱛᱮᱞᱮ ᱰᱟᱹᱰᱤ ᱞᱮᱫᱟ᱾ ᱦᱚᱲ ᱦᱚᱸᱠᱚ ᱞᱩᱭᱟ, ᱠᱩᱲᱵᱤ ᱦᱚᱸᱠᱚ ᱞᱩᱭᱟ, ᱠᱩᱲᱵᱤ ᱵᱤᱴᱚᱞ ᱛᱮᱞᱮ ᱵᱤᱴᱚᱞ ᱮᱱᱟ᱾ ᱢᱟᱱᱮ ᱵᱤᱴᱚᱞ ᱠᱮᱫ ᱠᱚᱣᱟ ᱠᱚ, ᱦᱚᱲ ᱫᱚᱠᱚ ᱵᱤᱴᱚᱞ ᱠᱮᱫ ᱠᱚᱣᱟ᱾ ᱦᱮᱸ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱤᱭᱩᱴᱤᱭᱩᱵ ᱪᱮᱱᱮᱞ ᱨᱮ ᱟᱛᱟᱝ ᱫᱟᱨᱟᱢ ᱯᱮᱭᱟ᱾ ᱛᱚ ᱡᱟᱦᱟᱸ ᱱᱤᱛᱚᱜ ᱪᱟᱞᱟᱜ ᱠᱟᱱᱟ, ᱡᱟᱦᱟᱸ ᱠᱩᱲᱢᱤ ᱠᱚ, ᱠᱩᱲᱵᱤ ᱠᱚ ᱟᱵᱚ ᱮᱥᱴᱤ ᱨᱮᱠᱚ ᱵᱚᱞᱚᱜ ᱞᱟᱹᱜᱤᱫ, ᱛᱚ ᱱᱚᱣᱟ ᱨᱮᱢᱟ ᱟᱹᱰᱤ ᱜᱟᱱ ᱱᱩᱠᱥᱟᱱ ᱟᱵᱚ ᱥᱚᱢᱟᱡᱽ ᱞᱟᱹᱜᱤᱫ ᱛᱮ ᱢᱮᱱᱟᱜᱼᱟ᱾ ᱢᱮᱱᱠᱷᱟᱱ ᱪᱤᱠᱟᱹᱭᱟᱵᱚᱱ, ᱡᱩᱫᱤ ᱚᱱᱠᱟᱜᱮ ᱩᱱᱠᱩ ᱟᱹᱰᱤ ᱠᱚ ᱡᱳᱨᱟ, ᱟᱵᱚᱨᱮᱱ ᱢᱟ ᱵᱟᱠᱚ ᱡᱳᱨᱮᱫ ᱛᱟᱵᱚᱱᱟ᱾ ᱡᱳᱨᱮᱫ ᱛᱟᱵᱚᱱᱟ ᱡᱮ ᱪᱮᱫ, ᱟᱵᱚ ᱢᱟ ᱵᱟᱵᱚᱱ ᱡᱳᱨᱮᱜᱼᱟ, ᱚᱲᱟᱜ ᱠᱚᱲᱟᱜ ᱠᱷᱚᱱ ᱵᱟᱵᱚᱱ ᱩᱰᱩᱠᱚᱜ ᱠᱟᱱᱟ᱾ ᱢᱮᱱᱮᱫᱼᱟ ᱵᱚᱱ, "ᱦᱟᱹᱱᱤ ᱱᱟᱦᱟᱜ ᱮ ᱦᱩᱞᱥᱟᱹᱭᱟ, ᱦᱟᱹᱱᱤ ᱱᱟᱦᱟᱜ ᱮ ᱦᱩᱞᱥᱟᱹᱭᱟ᱾" ᱢᱟᱱᱮ ᱟᱵᱚ ᱫᱚ ᱮᱴᱟᱜ ᱦᱚᱲ ᱪᱮᱛᱟᱱ ᱨᱮᱜᱮ ᱰᱤᱯᱮᱱᱰ ᱵᱚ ᱛᱟᱦᱮᱱ ᱠᱟᱱᱟ ᱡᱮ ᱦᱟᱹᱱᱠᱩ ᱠᱚ ᱦᱩᱞᱥᱟᱹᱭᱟ ᱥᱮ ᱱᱟᱹᱠᱩ ᱠᱚ ᱦᱩᱞᱥᱟᱹᱭᱟ᱾ ᱢᱟᱱᱮ ᱟᱯᱱᱟᱨ ᱪᱮᱛᱟᱱ ᱨᱮᱫᱚ ᱡᱟᱦᱟᱱ ᱡᱤᱢᱢᱮᱣᱟᱨᱤ ᱫᱚ ᱵᱟᱵᱚᱱ ᱦᱟᱛᱟᱣᱟ, ᱟᱯᱱᱟᱨ ᱪᱮᱛᱟᱱ ᱨᱮᱫᱚ ᱡᱟᱦᱟᱱ ᱡᱤᱢᱢᱟᱹ ᱫᱚ ᱵᱟᱵᱚᱱ ᱦᱟᱛᱟᱣᱟ ᱡᱮ ᱤᱧ ᱢᱟᱲᱟᱝᱚᱜᱼᱟ, ᱤᱧ ᱞᱟᱦᱟᱜᱼᱟ᱾ ᱩᱱᱠᱩ ᱠᱚ ᱞᱟᱦᱟᱜ ᱠᱷᱟᱡ ᱫᱚ ᱴᱷᱤᱠ ᱜᱮᱭᱟ, ᱵᱟᱝᱠᱷᱟᱱ ᱫᱚ ᱚᱲᱟᱜ ᱨᱮ ᱫᱩᱲᱩᱵ ᱜᱮᱵᱚᱱ ᱛᱟᱦᱮᱱᱟ᱾ ᱛᱚ ᱱᱚᱜᱼᱚ ᱱᱚᱝᱠᱟ ᱟᱵᱚ ᱵᱚᱱ ᱛᱟᱦᱮᱱ ᱠᱟᱱᱟ᱾ ᱛᱚ ᱢᱮᱱᱟᱜᱼᱟ ᱠᱚ ᱠᱩᱲᱵᱤ, ᱢᱮᱱᱟᱠᱚ ᱟᱵᱚ ᱥᱚᱢᱟᱡᱽ ᱨᱮ ᱡᱮ ᱩᱱᱠᱩ ᱫᱚ ᱞᱟᱦᱟ ᱫᱚ ᱟᱹᱫᱤᱵᱟᱹᱥᱤ ᱠᱚ ᱛᱟᱦᱮᱸ ᱠᱟᱱᱟ᱾ ᱛᱚ ᱱᱚᱣᱟ ᱵᱟᱵᱚᱫ ᱛᱮ ᱪᱮᱫ ᱚᱯᱤᱱᱤᱭᱚᱱ ᱢᱮᱱᱟᱜᱼᱟ, ᱫᱮᱞᱟ ᱦᱟᱸᱜ ᱵᱚᱱ ᱠᱩᱞᱤ ᱠᱚᱣᱟ᱾ ᱟᱵᱚ ᱥᱚᱢᱟᱡᱽ ᱨᱮᱱ ᱡᱟᱦᱟᱸᱭ ᱵᱩᱲᱦᱤ ᱦᱟᱲᱟᱢ ᱦᱚᱲ ᱠᱚ ᱠᱟᱱᱟ ᱠᱚ, ᱩᱱᱠᱩ ᱵᱚᱱ ᱠᱩᱞᱤ ᱠᱚᱣᱟ᱾ ᱛᱚ ᱫᱮᱞᱟ ᱱᱚᱰᱮ ᱤᱧ ᱟᱭᱳ ᱢᱮᱱᱟᱭᱟ ᱚᱲᱟᱜ ᱨᱮ, ᱩᱱᱤ ᱵᱚᱱ ᱠᱩᱞᱤ ᱞᱮᱜᱟᱭᱟ ᱡᱮ ᱥᱟᱹᱨᱤᱜᱮ ᱠᱩᱲᱵᱤ ᱫᱚ ᱟᱵᱚ ᱥᱚᱢᱟᱡᱽ ᱨᱮᱱ ᱠᱟᱱᱟ ᱠᱚ ᱥᱮ ᱟᱵᱚ ᱥᱚᱢᱟᱡᱽ ᱨᱮᱜᱮ ᱞᱟᱦᱟ ᱠᱚ ᱛᱟᱦᱮᱸ ᱠᱟᱱᱟ ᱥᱮ ᱵᱟᱝ ᱠᱚ ᱛᱟᱦᱮᱸ ᱠᱟᱱᱟ᱾ ᱛᱚ ᱫᱮᱞᱟ ᱵᱚᱱ ᱪᱟᱞᱟᱣ ᱞᱮᱱ ᱜᱮ ᱩᱱᱤ ᱴᱷᱮᱱ᱾ ᱜᱚ, ᱟᱪᱪᱷᱟ, ᱩᱱᱠᱩ ᱠᱩᱲᱵᱤ ᱫᱚ ᱚᱠᱚᱭ ᱠᱟᱱᱟ ᱠᱚ? ᱠᱩᱲᱵᱤ? ᱠᱩᱲᱵᱤᱢ ᱵᱟᱲᱟᱭ ᱜᱮᱭᱟ? ᱤᱧ ᱫᱚᱧ ᱵᱟᱲᱟᱭ ᱜᱮᱭᱟ ᱵᱟᱝ᱾ ᱟᱫᱚ ᱩᱱᱠᱩ ᱫᱚ? ᱠᱩᱲᱵᱤ ᱫᱚ ᱮᱱᱛᱮ ᱠᱚ ᱟᱵᱚ ᱦᱚᱲ ᱠᱟᱱ ᱜᱮᱭᱟ ᱠᱚ᱾ ᱦᱚᱲ ᱠᱟᱱ ᱜᱮᱭᱟ ᱠᱚ? ᱟᱫᱚ ᱪᱤᱠᱟᱹᱛᱮ ᱛᱚᱵᱮ ᱱᱮᱛᱟᱨ ᱫᱚ ᱟᱵᱚ ᱦᱚᱲ ᱥᱟᱶ ᱫᱚ ᱵᱟᱹᱱᱩᱜ ᱠᱚᱣᱟ? ᱦᱮᱸ? ᱵᱟᱠᱷᱟᱡ ᱠᱩᱲᱵᱤ ᱫᱚ ᱵᱚᱞᱮ ᱠᱚ ᱢᱮᱱ ᱠᱚ ᱟᱵᱚ ᱦᱚᱲ ᱠᱟᱱ ᱜᱮᱭᱟ ᱠᱚ᱾ ᱠᱩᱲᱵᱤ ᱫᱚ ᱥᱩᱠᱨᱤ ᱠᱚ ᱵᱚᱸᱜᱟ ᱠᱚᱣᱟ᱾ ᱥᱩᱠᱨᱤ ᱠᱚ ᱵᱚᱸᱜᱟ ᱠᱚᱣᱟ? ᱦᱩᱸ, ᱥᱚᱦᱨᱟᱭ ᱨᱮᱦᱚᱸ᱾ ᱟᱨ ᱤᱭᱟᱹ, ᱪᱮᱫ ᱞᱮᱠᱟ, ᱟᱨ ᱠᱩᱲᱵᱤ ᱥᱟᱞᱟᱜ ᱡᱟᱦᱟᱱᱟᱜ ᱪᱮᱫ ᱠᱚ ᱢᱮᱱ ᱵᱟᱲᱟᱭᱟ? ᱥᱮᱨᱮᱧ ᱨᱮᱢᱟ ᱱᱚᱝᱠᱟ ᱠᱚ ᱥᱮᱨᱮᱧ᱾ ᱠᱟᱰᱟ ᱱᱟᱦᱮᱞ ᱛᱮᱞᱮ ᱰᱟᱹᱰᱤ ᱞᱮᱫᱟ᱾ ᱦᱚᱲ ᱦᱚᱸᱠᱚ ᱞᱩᱭᱟ, ᱠᱩᱲᱵᱤ ᱦᱚᱸᱠᱚ ᱞᱩᱭᱟ᱾ ᱠᱩᱲᱵᱤ ᱵᱤᱴᱚᱞ ᱛᱮᱞᱮ ᱵᱤᱴᱚᱞ᱾ ᱟᱫᱚ ᱪᱤᱠᱟᱹᱛᱮ ᱚᱱᱠᱟ ᱠᱚ ᱥᱮᱨᱮᱧ ᱫᱚ? ᱚ, ᱢᱟᱱᱮ ᱪᱮᱫ ᱱᱟᱦᱮᱞ ᱛᱮᱞᱮ ᱜᱟᱰᱟ ᱞᱮᱫᱟ? ᱢᱟᱨᱟᱝ ᱵᱩᱨᱩ ᱪᱚᱴ ᱨᱮ ᱠᱟᱰᱟ ᱱᱟᱦᱮᱞ ᱛᱮᱞᱮ ᱰᱟᱹᱰᱤ ᱞᱮᱫᱟ᱾ ᱠᱟᱰᱟ ᱱᱟᱦᱮᱞ ᱛᱮᱞᱮ ᱰᱟᱹᱰᱤ ᱞᱮᱫᱟ᱾ ᱦᱚᱲ ᱦᱚᱸᱠᱚ ᱞᱩᱭᱟ, ᱠᱩᱲᱵᱤ ᱦᱚᱸᱠᱚ ᱞᱩᱭᱟ᱾ ᱠᱩᱲᱵᱤ ᱵᱤᱴᱚᱞ ᱛᱮᱞᱮ ᱵᱤᱴᱚᱞ ᱮᱱᱟ᱾ ᱚ, ᱢᱟᱨᱟᱝ ᱵᱩᱨᱩ ᱪᱚᱴ ᱨᱮ ᱠᱟᱰᱟ ᱱᱟᱦᱮᱞ ᱛᱮᱞᱮ ᱰᱟᱹᱰᱤ ᱞᱮᱫᱟ᱾ ᱦᱚᱲ ᱦᱚᱸᱠᱚ ᱞᱩᱭᱟ, ᱠᱩᱲᱵᱤ ᱦᱚᱸᱠᱚ ᱞᱩᱭᱟ᱾ ᱠᱩᱲᱵᱤ ᱵᱤᱴᱚᱞ ᱛᱮᱞᱮ ᱵᱤᱴᱚᱞ ᱮᱱᱟ᱾ ᱢᱟᱱᱮ ᱵᱤᱴᱚᱞ ᱠᱮᱫ ᱠᱚᱣᱟ ᱠᱚ, ᱦᱚᱲ ᱫᱚᱠᱚ ᱵᱤᱴᱚᱞ ᱠᱮᱫ ᱠᱚᱣᱟ᱾ ᱦᱮᱸ᱾ ᱛᱚ ᱩᱱ ᱨᱮᱠᱚ ᱵᱤᱴᱚᱞ ᱠᱟᱜ ᱠᱚᱣᱟ ᱠᱩᱲᱵᱤ᱾ ᱢᱤᱫᱴᱷᱮᱡ ᱠᱚ ᱞᱩᱭᱮᱫ ᱛᱟᱦᱮᱸᱫ᱾ ᱦᱚᱲ ᱦᱚᱸᱠᱚ ᱞᱩᱭᱟ, ᱠᱩᱲᱵᱤ ᱦᱚᱸᱠᱚ ᱞᱩᱭᱟ᱾ ᱠᱩᱲᱵᱤ ᱵᱤᱴᱚᱞ ᱛᱮᱞᱮ ᱵᱤᱴᱚᱞ ᱮᱱᱟ᱾ ᱠᱩᱲᱵᱤ ᱵᱤᱴᱚᱞ ᱛᱮᱠᱚ ᱵᱤᱴᱚᱞ ᱮᱱᱟ᱾ ᱦᱮᱸ᱾ ᱟᱨ ᱩᱱᱠᱩ ᱫᱚᱠᱚ ᱦᱚᱲ ᱠᱟᱱ ᱜᱮᱭᱟ? ᱠᱩᱲᱵᱤ? ᱦᱮᱸ? ᱠᱩᱲᱵᱤ ᱫᱚ ᱵᱚᱞᱮ ᱠᱚ ᱦᱚᱲ ᱠᱟᱱ ᱜᱮᱭᱟ᱾ ᱦᱚᱲ ᱠᱟᱱ ᱜᱮᱭᱟ᱾ ᱠᱩᱲᱵᱤ ᱫᱚ ᱵᱚᱞᱮ ᱠᱚ ᱦᱚᱲ ᱠᱟᱱ ᱜᱮᱭᱟ᱾ ᱱᱮᱛᱟᱨ ᱢᱟᱛᱚ ᱦᱚᱲ ᱢᱟ ᱵᱟᱵᱚᱱ ᱢᱟᱱᱟᱣᱮᱫ ᱠᱚᱣᱟ ᱩᱱᱠᱩ᱾ ᱚᱱᱟ ᱮᱴᱟᱜ ᱱᱟ ᱫᱚ ᱠᱟᱹᱢᱤ᱾ ᱵᱟᱠᱷᱟᱡ ᱠᱩᱲᱵᱤ ᱫᱚ ᱚᱱᱮ ᱤᱭᱟᱹ ᱠᱚ ᱜᱮᱭᱟ ᱮᱱᱛᱮ᱾ ᱥᱩᱠᱨᱤ ᱠᱚ ᱵᱚᱸᱜᱟ ᱠᱚ ᱜᱮᱭᱟ᱾ ᱟᱨ ᱥᱩᱠᱨᱤ ᱠᱚ ᱵᱚᱸᱜᱟ ᱠᱚ ᱜᱮᱭᱟ? ᱚᱱᱟ ᱥᱚᱦᱨᱟᱭ᱾ ᱪᱟᱞᱟᱣ ᱵᱟᱲᱟ ᱟᱠᱟᱱᱟ ᱩᱱᱠᱩ ᱴᱷᱮᱱ? ᱵᱟ, ᱛᱚ ᱪᱟᱞᱟᱣ ᱫᱚ᱾ ᱟᱸᱡᱚᱢ᱾ ᱛᱚ ᱜᱟᱛᱮ ᱠᱚ, ᱚᱱᱮ ᱚᱱᱠᱟ ᱜᱚᱧ ᱟᱭᱳᱧ ᱠᱩᱞᱤ ᱠᱮᱫᱮᱭᱟ ᱡᱮ ᱠᱩᱲᱵᱤ ᱫᱚ ᱦᱚᱲ ᱠᱟᱱᱟ ᱠᱚ ᱥᱮ ᱵᱟᱝ? ᱩᱱᱤᱭ ᱢᱮᱱᱮᱫᱼᱟ ᱦᱚᱲ ᱠᱟᱱ ᱜᱮᱭᱟ ᱠᱚ᱾ ᱟᱫᱚ ᱚᱱᱮ ᱢᱤᱫᱴᱮᱱ ᱰᱟᱹᱰᱤ ᱞᱮᱜᱼᱟ ᱠᱚ, ᱚᱸᱰᱮ ᱠᱩᱲᱵᱤ ᱦᱚᱸᱠᱚ ᱞᱩᱭᱮᱫ ᱛᱟᱦᱮᱱᱟ, ᱟᱵᱚ ᱥᱟᱱᱛᱟᱲ ᱦᱚᱸᱠᱚ ᱞᱩᱭᱮᱫ ᱛᱟᱦᱮᱱᱟ᱾ ᱛᱚ ᱩᱱᱨᱮ ᱠᱩᱲᱵᱤ ᱵᱤᱴᱚᱞ ᱛᱮᱠᱚ ᱵᱤᱴᱚᱞ ᱮᱱᱟ, ᱢᱟᱱᱮ ᱠᱩᱲᱵᱤ ᱠᱚ ᱵᱤᱴᱚᱞ ᱠᱮᱫ ᱠᱚᱣᱟ ᱦᱚᱲ᱾ ᱟᱫᱚ ᱚᱱᱟᱛᱮ ᱚᱸᱰᱮ ᱵᱟᱠᱚ ᱞᱩ ᱦᱚᱪᱚ ᱟᱠᱚ ᱠᱟᱱ ᱛᱟᱦᱮᱱᱟ᱾ ᱢᱟᱱᱮ ᱤᱱᱟᱹ ᱨᱮᱜᱮ ᱵᱩᱡᱩᱜ ᱠᱟᱱᱟ ᱡᱮ ᱟᱵᱚ ᱩᱱᱠᱩ ᱠᱚ ᱦᱤᱨᱠᱷᱟᱹ ᱟᱵᱚᱱ ᱠᱟᱱ ᱛᱟᱦᱮᱱᱟ᱾ ᱛᱚ ᱩᱱᱠᱩ ᱫᱚ ᱟᱵᱚ ᱥᱟᱞᱟᱜ ᱵᱟᱝ ᱢᱮᱥᱟᱜ ᱥᱟᱱᱟᱭᱮᱫ ᱠᱚ ᱛᱟᱦᱮᱸᱫ, ᱦᱤᱨᱠᱷᱟᱹ ᱵᱚᱱ ᱠᱟᱱ ᱛᱟᱦᱮᱸᱫ ᱠᱚ᱾ ᱪᱮᱫ ᱠᱷᱟᱹᱛᱤᱨ ᱪᱚ? ᱟᱨ ᱱᱤᱛ ᱫᱚ ᱧᱮᱞ ᱠᱚᱯᱮ, ᱱᱩᱠᱩ ᱞᱟᱵᱷ ᱡᱚᱢ ᱠᱷᱟᱹᱛᱤᱨ ᱛᱮ ᱟᱵᱚ ᱥᱮᱫ ᱦᱤᱡᱩᱜ ᱥᱟᱱᱟᱭᱮᱫ ᱠᱚᱣᱟ᱾ ᱛᱚ ᱤᱧ ᱢᱤᱫᱴᱮᱱ ᱤᱠᱟᱹᱧ ᱠᱷᱚᱡᱚᱜᱼᱟ ᱡᱮ ᱟᱭᱳ ᱱᱟᱹᱠᱤᱡᱚᱜ ᱠᱟᱱ ᱛᱟᱦᱮᱱᱟ, ᱛᱚ ᱠᱟᱹᱡ ᱯᱟᱞᱮ ᱵᱟᱹᱲᱤᱡ ᱟᱯᱮ ᱯᱮ ᱵᱩᱡᱷᱟᱹᱣ ᱠᱟᱜᱼᱟ᱾ ᱛᱚ ᱪᱚᱞᱚ, ᱚᱱᱟ ᱫᱚ ᱥᱟᱦᱟᱣ ᱠᱟᱛᱟ ᱵᱚᱱ ᱯᱮ, ᱢᱮᱱᱠᱷᱟᱱ ᱡᱟᱦᱟᱸ ᱱᱚᱞᱮᱡᱽ ᱩᱱᱤ ᱮᱢ ᱮᱱᱟ, ᱡᱟᱦᱟᱸᱭ ᱵᱟᱰᱟᱭ ᱦᱚᱪᱚ ᱠᱮᱫ ᱵᱚᱱᱟ, ᱚᱱᱟ ᱨᱮ ᱫᱷᱮᱭᱟᱱ ᱛᱟᱵᱚᱱ ᱯᱮ᱾ ᱛᱚᱵᱮ ᱫᱮᱞᱟ, ᱱᱤᱛᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱞᱮᱫᱟ, ᱢᱩᱪᱟᱹᱫ ᱞᱟᱹᱜᱤᱫ ᱵᱚᱱ ᱱᱤᱛᱟᱜ ᱵᱷᱤᱰᱤᱭᱳ ᱫᱚ, ᱟᱨ ᱛᱟᱭᱚᱢ ᱛᱮ ᱟᱨᱦᱚᱸ ᱚᱱᱠᱟ ᱜᱮ ᱦᱟᱲᱟᱢ ᱵᱩᱲᱦᱤ ᱦᱚᱲ ᱥᱟᱞᱟᱜ ᱵᱚᱱ ᱧᱟᱯᱟᱢᱟ᱾ ᱛᱚ ᱪᱚᱞᱚ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱡᱚᱦᱟᱨ᱾